ᱯᱳᱭᱞᱳ ᱛᱮ ᱤᱧ ᱵᱤᱥᱥᱚ ᱥᱟᱨᱡᱚᱢ ᱯᱨᱚᱪᱟᱨᱚᱠ ᱟᱨ ᱜᱚᱵᱮᱥᱚᱠ ᱟᱨ ᱯᱤ.ᱮ. ᱵᱳᱰᱤᱝ ᱥᱟᱱᱛᱟᱲ ᱢᱮᱰᱤᱥᱤᱱ ᱨᱤᱥᱟᱨᱪᱢᱮᱱᱴ ᱴᱷᱤᱠᱟᱹᱱ ᱦᱮᱢᱵᱨᱚᱢ ᱯᱟᱦᱴᱟ ᱥᱮᱱ ᱠᱷᱚᱱ ᱟᱨ ᱵᱟᱸᱫᱟ ᱥᱟᱨᱡᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱟᱨ ᱠᱚᱵᱤᱨᱟᱡᱽ ᱥᱨᱤᱢᱚᱛᱤ ᱫᱷᱟᱱᱤ ᱦᱮᱢᱵᱨᱚᱢ ᱯᱟᱦᱴᱟ ᱥᱮᱱ ᱠᱷᱚᱱ ᱱᱚᱣᱟ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮ ᱥᱟᱱᱟᱢ ᱥᱟᱱᱛᱟᱲ ᱵᱚᱭᱦᱟ ᱠᱚ, ᱵᱩᱦᱤᱱ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱢᱟᱨᱟᱝ ᱠᱚᱫᱚ ᱤᱧ ᱯᱟᱦᱴᱟ ᱥᱮᱱ ᱠᱷᱚᱱ ᱟᱨ ᱟᱞᱮ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜᱽ ᱫᱩᱞᱟᱹᱲ ᱪᱟᱞ ᱠᱟᱛᱮ ᱛᱮᱦᱮᱧ ᱥᱟᱹᱨᱤ ᱫᱷᱚᱨᱚᱢ ᱥᱟᱹᱨᱤ ᱥᱮᱵᱟ, ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱩᱪᱷᱟᱹᱱᱮᱫ ᱛᱟᱵᱚᱱᱟ᱾ ᱱᱚᱜᱼᱚᱭ ᱡᱟᱦᱟᱸ ᱵᱚᱱ ᱧᱮᱞ ᱮᱫᱟ, ᱱᱚᱣᱟ ᱫᱚ ᱥᱟᱹᱨᱤ ᱫᱷᱚᱨᱚᱢ ᱪᱤᱨᱚᱛᱟ ᱴᱚᱱᱤᱠ, ᱡᱟᱦᱟᱸ ᱫᱚ ᱯᱤ.ᱮ. ᱵᱳᱰᱤᱝ ᱟᱜ ᱥᱟᱱᱛᱟᱲ ᱢᱮᱰᱤᱥᱤᱱ ᱨᱤᱥᱟᱨᱪ ᱠᱟᱛᱮ 950 ᱴᱤ ᱫᱟᱲᱮ ᱨᱮᱱᱟᱜ ᱨᱤᱥᱟᱨᱪ ᱠᱟᱛᱮ, ᱡᱟᱦᱟᱸ ᱤᱧ 1998-99 ᱤᱧ ᱜᱚᱵᱮᱥᱚᱱᱟ ᱞᱮᱫᱟ᱾ ᱛᱚ ᱱᱚᱣᱟ ᱨᱟᱱ ᱫᱚ ᱟᱹᱰᱤ ᱨᱚᱠᱚᱢ ᱨᱟᱱ ᱨᱮ, ᱨᱳᱜᱽ ᱨᱮ ᱠᱟᱹᱢᱤᱭᱮᱫᱟ᱾ ᱛᱚ ᱤᱧ ᱡᱟᱦᱟᱸᱧ ᱨᱚᱲᱟ, ᱚᱱᱟ ᱫᱚᱧ ᱠᱟᱹᱢᱤᱭᱟ, ᱡᱟᱦᱟᱸ ᱥᱟᱹᱨᱤᱧ ᱨᱚᱲᱟ, ᱥᱟᱹᱨᱤᱧ ᱠᱟᱹᱢᱤᱭᱟ᱾ ᱛᱚ ᱱᱚᱣᱟ ᱫᱚ ᱵᱚᱭᱦᱟ ᱥᱟᱹᱨᱤ ᱫᱷᱚᱨᱚᱢ ᱥᱟᱹᱨᱤ ᱥᱮᱵᱟ ᱞᱟᱹᱜᱤᱫ ᱛᱮ ᱱᱚᱣᱟ ᱨᱟᱱ ᱫᱚ ᱯᱷᱨᱤ ᱛᱮᱯᱮ ᱧᱟᱢᱟ, ᱠᱳᱱᱳ ᱯᱚᱭᱥᱟ ᱵᱟᱝ ᱞᱟᱜᱟᱜᱼᱟ᱾ ᱩᱱᱫᱤᱱ ᱡᱟᱦᱟᱸ 100 ᱴᱟᱠᱟ ᱫᱟᱱ, ᱚᱱᱩᱫᱟᱱ ᱦᱟᱛᱟᱣ ᱠᱟᱛᱮ, ᱚᱱᱟ ᱦᱚᱸ ᱵᱟᱝ ᱞᱟᱜᱟᱜᱼᱟ᱾ ᱛᱚ ᱱᱚᱰᱮ ᱦᱤᱡᱩᱜ ᱞᱟᱜᱟᱣ ᱯᱮᱭᱟ, ᱤᱫᱤ ᱠᱟᱛᱮ ᱫᱚ ᱵᱟᱞᱮ ᱠᱷᱟᱣᱟ ᱯᱮᱭᱟ᱾ ᱛᱚ ᱛᱮᱦᱮᱧ ᱡᱟᱦᱟᱸᱭ ᱠᱚᱯᱮ ᱡᱚᱢ ᱟᱠᱟᱫᱟ, ᱪᱮᱫ ᱪᱮᱫ ᱨᱳᱜᱽ ᱨᱮ ᱠᱟᱹᱢᱤᱭᱟ, ᱮᱠᱫᱚᱢ ᱱᱚᱣᱟ ᱫᱚ ᱯᱷᱨᱤ ᱛᱮ᱾ ᱡᱟᱦᱟᱸᱭ ᱡᱩᱫᱤ ᱤᱧ ᱱᱚᱣᱟ ᱨᱮ ᱯᱚᱭᱥᱟ ᱠᱚ ᱦᱟᱛᱟᱣ ᱟᱠᱟᱫ ᱛᱟᱯᱮᱭᱟ, ᱤᱧ ᱵᱟᱝ ᱵᱟᱲᱟᱭ ᱠᱟᱛᱮ, ᱤᱧ ᱵᱟᱲᱟᱭ ᱦᱚᱪᱚᱧ ᱯᱮ᱾ ᱤᱧ ᱨᱮᱱ ᱠᱚᱢᱤᱴᱤ ᱱᱚᱰᱮ ᱱᱚᱣᱟ ᱤᱧᱟᱹᱜ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ, ᱢᱟᱱᱮ ᱤᱱᱴᱟᱨᱱᱮᱥᱱᱟᱞ ᱯᱤ.ᱮ. ᱵᱳᱰᱤᱝ ᱥᱟᱱᱛᱟᱲ ᱢᱮᱰᱤᱥᱤᱱ ᱨᱤᱥᱟᱨᱪᱢᱮᱱᱴ ᱥᱮᱱᱴᱟᱨ ᱴᱷᱮᱱ ᱠᱷᱚᱱ, ᱛᱟᱦᱚᱞᱮ ᱤᱧ ᱯᱮ ᱵᱟᱲᱟᱭ ᱦᱚᱪᱚᱧᱟ᱾ ᱮᱠᱫᱚᱢ ᱯᱷᱨᱤ ᱛᱮᱯᱮ ᱧᱟᱢᱟ, ᱠᱳᱱᱳ ᱯᱚᱭᱥᱟ ᱵᱟᱝ ᱞᱟᱜᱟᱜᱼᱟ᱾ ᱩᱱᱫᱤᱱ 100 ᱴᱟᱠᱟ ᱦᱚᱸ ᱚᱱᱩᱫᱟᱱ ᱯᱮ ᱮᱢ ᱠᱟᱫᱟ ᱥᱮ, ᱚᱱᱟ ᱦᱚᱸ ᱵᱟᱝ ᱞᱟᱜᱟᱜᱼᱟ᱾ ᱮᱠᱫᱚᱢ ᱯᱷᱨᱤ ᱛᱮᱯᱮ ᱧᱟᱢᱟ᱾ ᱟᱞᱮ ᱱᱚᱣᱟ ᱨᱮ ᱛᱤᱱᱟᱹᱜ ᱠᱷᱚᱨᱪᱟ, ᱚᱱᱟ ᱟᱞᱮ ᱞᱮ ᱵᱤᱭᱟᱨ ᱮᱫᱟ᱾ ᱟᱯᱮ ᱴᱷᱮᱱ ᱱᱚᱣᱟ ᱜᱮᱞᱮ ᱵᱟᱲᱟᱭ ᱞᱟᱹᱜᱤᱫᱚᱜ ᱠᱟᱱᱟ ᱡᱮ ᱟᱯᱮ ᱛᱤᱱᱟᱹᱜ ᱥᱟᱹᱨᱤ ᱫᱷᱚᱨᱚᱢ ᱯᱮ ᱫᱩᱞᱟᱹᱲᱟᱜᱼᱟ, ᱟᱯᱮᱭᱟᱜ ᱦᱚᱲᱢᱚ ᱛᱤᱱᱟᱹᱜ ᱯᱮ ᱫᱩᱞᱟᱹᱲᱟᱜᱼᱟ, ᱟᱯᱮ ᱟᱱᱛᱚᱨᱡᱟᱛᱤᱠ ᱥᱟᱹᱨᱤ ᱫᱷᱚᱨᱚᱢ ᱯᱤ.ᱮ. ᱵᱳᱰᱤᱝ ᱟᱨ ᱥᱟᱱᱛᱟᱲ ᱢᱮᱰᱤᱥᱤᱱ ᱛᱤᱱᱟᱹᱜ ᱯᱮ ᱫᱩᱞᱟᱹᱲᱟᱜᱼᱟ, ᱱᱚᱣᱟ ᱯᱚᱨᱤᱠᱠᱷᱟ ᱞᱟᱹᱜᱤᱫ ᱛᱮᱜᱮ, ᱤᱧ ᱡᱮᱢᱚᱱ ᱟᱯᱮ ᱯᱮ ᱯᱚᱨᱤᱠᱠᱷᱟᱧᱟ, ᱤᱧ ᱟᱯᱮᱧ ᱯᱚᱨᱤᱠᱠᱷᱟ ᱞᱟᱹᱜᱤᱫ ᱛᱟᱯᱮ ᱛᱮ ᱛᱮᱦᱮᱧ 3000 ᱦᱚᱲ, 3003 ᱡᱚᱱ ᱦᱚᱲ ᱮᱠᱫᱚᱢ ᱯᱷᱨᱤ ᱛᱮᱯᱮ ᱧᱟᱢᱟ ᱱᱚᱣᱟ, 1 ᱴᱟᱠᱟ ᱦᱚᱸ ᱵᱟᱝ ᱞᱟᱜᱟᱣ ᱯᱮᱭᱟ ᱱᱚᱣᱟ᱾ ᱛᱚᱵᱮ ᱵᱚᱭᱦᱟ ᱱᱚᱰᱮ ᱦᱤᱡᱩᱜ ᱞᱟᱜᱟᱣ ᱛᱟᱯᱮᱭᱟ᱾ ᱤᱧ ᱡᱟᱦᱟᱸᱭ ᱥᱟᱹᱨᱤ ᱫᱷᱚᱨᱚᱢ ᱥᱟᱹᱨᱤ ᱠᱟᱛᱷᱟᱧ ᱨᱚᱲᱟ, ᱥᱟᱹᱨᱤᱧ ᱨᱚᱲᱟ, ᱥᱟᱹᱨᱤᱧ ᱠᱟᱹᱢᱤᱭᱟ᱾ ᱱᱚᱣᱟ ᱞᱟᱹᱜᱤᱫ ᱮᱠᱫᱚᱢ ᱯᱷᱨᱤ ᱛᱮ ᱱᱚᱝᱠᱟ ᱜᱮ ᱞᱮᱵᱮᱞ ᱠᱟᱛᱮ ᱯᱮ ᱧᱟᱢᱟ᱾ ᱚᱱᱟ ᱠᱟᱨᱚᱱ ᱛᱮ ᱡᱩᱫᱤ ᱞᱮᱵᱮᱞ ᱪᱷᱟᱯᱟ ᱠᱚᱨᱮ ᱫᱮᱨᱤ ᱜᱚᱫᱚᱜ ᱛᱟᱦᱮᱱᱟ, ᱚᱱᱟ ᱫᱚ ᱟᱞᱟᱫᱟ ᱵᱮᱯᱟᱨ᱾ ᱮᱠᱫᱚᱢ ᱯᱷᱨᱤ ᱛᱮᱯᱮ ᱧᱟᱢᱟ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮ᱾ ᱱᱚᱜᱼᱚᱭ ᱦᱟᱸᱜ ᱯᱮ ᱡᱟᱦᱟᱸᱭ ᱠᱚᱯᱮ ᱧᱮᱞ ᱮᱫᱟ, ᱟᱯᱮ ᱱᱚᱰᱮ ᱦᱮᱡ ᱠᱟᱛᱮ ᱧᱮᱞ ᱯᱮ ᱡᱮ ᱱᱚᱣᱟ ᱨᱮᱱᱟᱜ ᱟᱞᱮ ᱫᱟᱢ ᱞᱮ ᱦᱟᱛᱟᱣ ᱮᱫᱟ ᱥᱮ ᱵᱟᱝᱞᱮ ᱦᱟᱛᱟᱣ ᱮᱫᱟ᱾ ᱛᱚᱵᱮ ᱤᱧ ᱡᱟᱦᱟᱸᱭ ᱥᱟᱹᱨᱤ ᱫᱷᱚᱨᱚᱢ ᱥᱟᱹᱨᱤ ᱠᱟᱛᱷᱟᱧ ᱨᱚᱲ ᱮᱫᱟ, 3003 ᱡᱚᱱ ᱦᱚᱲᱟᱜ 1 ᱴᱟᱠᱟ ᱦᱚᱸ ᱫᱟᱢ ᱵᱟᱞᱮ ᱦᱟᱛᱟᱣᱟ᱾ ᱡᱟᱦᱟᱸᱭ ᱩᱱᱫᱤᱱ 100 ᱴᱟᱠᱟ ᱚᱱᱩᱫᱟᱱ ᱞᱮ ᱦᱟᱛᱟᱣ ᱠᱟᱫᱟ ᱥᱮ, ᱚᱱᱟ ᱦᱚᱸ ᱵᱟᱞᱮ ᱦᱟᱛᱟᱣᱟ᱾ ᱛᱚᱵᱮ ᱟᱯᱮ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ, ᱱᱚᱣᱟ ᱤᱱᱴᱟᱨᱱᱮᱥᱱᱟᱞ ᱥᱟᱹᱨᱤ ᱫᱷᱚᱨᱚᱢ ᱯᱤ ᱮ ᱵᱳᱨᱰᱤᱝ ᱥᱟᱱᱛᱟᱲ ᱢᱮᱰᱤᱥᱤᱱ ᱨᱤᱥᱟᱨᱪ ᱥᱮᱱᱴᱟᱨ ᱨᱮ ᱥᱮᱴᱮᱨᱚᱜ ᱯᱮ ᱟᱨ ᱱᱚᱰᱮ ᱠᱷᱚᱱ ᱤᱫᱤᱭ ᱯᱮ, ᱛᱟᱦᱚᱞᱮ ᱚᱱᱟ ᱯᱮ ᱧᱟᱢ ᱮᱫᱟ᱾ ᱢᱟ ᱮᱱᱠᱷᱟᱱ ᱪᱮᱫ ᱪᱮᱫ ᱨᱳᱜᱽ ᱨᱮ ᱠᱟᱹᱢᱤᱭᱟ? ᱱᱚᱣᱟ ᱢᱟᱱᱮ ᱯᱳᱭᱞᱳ ᱨᱮ ᱤᱧ 1998-99 ᱥᱟᱞ ᱨᱮ ᱯᱨᱚᱛᱷᱚᱢ ᱤᱧᱟᱹᱜ ᱦᱚᱲᱢᱚ ᱨᱤᱧ ᱯᱨᱚᱭᱳᱜᱽ ᱞᱮᱫᱟ᱾ ᱛᱟᱨᱯᱚᱨᱮ 2000 ᱥᱟᱞ ᱠᱷᱚᱱ ᱦᱚᱲ ᱪᱮᱛᱟᱱ ᱨᱮ ᱤᱧᱤᱧ ᱯᱨᱚᱭᱳᱜᱽ ᱞᱮᱫᱟ᱾ ᱚᱱᱟᱜᱮ ᱪᱮᱫ ᱪᱮᱫ ᱨᱳᱜᱽ ᱨᱮ ᱱᱚᱣᱟ ᱥᱟᱹᱨᱤ ᱫᱷᱚᱨᱚᱢ ᱯᱤ ᱮ ᱵᱳᱨᱰᱤᱝ ᱥᱟᱱᱛᱟᱲ ᱢᱮᱰᱤᱥᱤᱱ ᱮ ᱠᱟᱹᱢᱤᱭᱟ, ᱚᱱᱟᱜᱮ ᱱᱚᱰᱮᱧ ᱞᱟᱹᱭ ᱟᱵᱚᱱ ᱠᱟᱱᱟ᱾ 2000 ᱥᱟᱞ ᱛᱷᱮᱠᱮ 2020 ᱥᱟᱞ ᱯᱚᱨᱡᱚᱱᱛᱚ ᱯᱨᱟᱭ 10,000 গ্যাস রোগীর উপর প্রয়োগ করার পর তাদের কাছ থেকে সংগৃহীত তথ্য অনুযায়ী আপনার শরীরে কী কী রোগে কাজ করে তাহা নিম্নে উল্লেখ করা হলো। এই সারি ধরম চিরতা টুনি সেবনে পেটের গ্যাস, অম্বল, বদহজম, চোয়া ঢেকুর, পেট ফাঁপা, খাবারের প্রতি অরুচিকে দূর করে। 2 নম্বর, এই সারি ধরম চিরতা টুনি সেবনে পেটের ব্যথা, পেটের ভার ভার ভাবকে দূর করে। 3 নম্বর, এই সারি ধরম চিরতা টনিকে সেবনে মহিলাদের সাদা স্রাব, অনিয়মিত মাসিক দোষ, তল পেটে ব্যথা, কোমর ব্যথা দূর করে। 4 নম্বর, এই সারি ধরম চিরতা টুনি সেবনে হাঁটুর ব্যথা, ঘাড়ের ব্যথা, বাত ব্যথা, পাচার নিচ থেকে পা পর্যন্ত টান টান ব্যথা, কনকনে ব্যথাকে দূর করে। 5 নম্বর, এই সারি ধরম চিরতা টুনি সেবনে মাথার তালুর জ্বালা, হাতের তালু জ্বালা, পায়ের তালু জ্বালা, গলা জ্বালা, বুক জ্বালা, পেট জ্বালা, গোটা শরীরে জ্বালা ও প্রস্রাবের সময় জ্বালা যন্ত্রণাকে দূর করে। 7 নম্বর, এই সারি ধরম চিরতা টুনি সেবনে স্বপ্ন দোষকে দূর করে, ঘুম ভালো হয়। 8 নম্বর, এই সারি ধরম চিরতা টুনি সেবনে পুরুষদের প্রস্রাবের আগে পরে ধাতু ক্ষয় রোগকে ভালো করে। 8 নম্বর, এই সারি ধরম চিরতা টুনি সেবনে রক্তের মধ্যে অধিক সুগারের পরিমাণকে কমায় বলে ব্লাড সুগারকে নিয়ন্ত্রণ করে। 9 নম্বর, এই সারি ধরম চিরতা টুনি সেবনে শরীরে অলসতাকে দূর করে, গোটা শরীরে মেজি ভাবকে পুরোপুরিভাবে দূর করে বলে শরীর স্বাস্থ্য মনকে ভালো রাখে। 10 নম্বর, এই সারি ধরম চিরতা টুনি সেবনে অন্ত্রের অধিক হাইড্রোক্লোরিক অ্যাসিডের নিঃসরণকে স্বাভাবিক রাখে বলে গ্যাস্ট্রিক আলসার হতে মুক্ত পাওয়া যায়। 11 নম্বর, এই সারি ধরম চিরতা টুনি সেবনে পায়খানার সঙ্গে সাদা আমাশা, রক্ত আমাশা ও যে কোনো রকমের পুরাতন আমাশাকে ভালো করে। 12 নম্বর, এই সারি ধরম চিরতা টুনি সেবনে মাথা ধরা, মাথা ঘোরা, মাথার গুমগুমি ব্যথাকে দূর করে। 13 নম্বর, এই সারি ধরম চিরতা টুনি সেবনে গায়ের এখানে সেখানে ব্যথা, গা টিস টিস করা, এইসব অসুবিধাকে দূর করে। 14 নম্বর, এই সারি ধরম চিরতা টুনি সেবনে গাল ফোলা, শরীর ফোলা, পেট ফোলা, পা ফোলাকে দূর করে। 15 নম্বর, এই সারি ধরম চিরতা টনিক সেবনে রক্ত পরিষ্কার রাখে বলে শরীরের যে কোনো চর্মরোগকে ভালো করে, যেমন দাদ, চুলকানি, খোস পাচড়া ইত্যাদি। 16 নম্বর, এই সারি ধরম চিরতা টনিক সেবনে ফুসফুসের বায়ুথলিতে জমিয়ে থাকা শ্লেষ্মা বা কফকে বার করে, বলে খুসখুসে কাশি, কফ কাশি, হাঁপানি রোগকে ভালো করে। 17 নাম্বার, এই সারিধরম চিরিদা টনিক সেবনে পেটের অধিক গ্যাসকে কমায় বলে চোখের ঝাপসা দেখা অনেকটা কমায়। 18 নাম্বার, এই সারিধরম চিরিদা টনিক সেবনে পেটের হজম শক্তিকে বাড়ায় বলে পেটের ভাটভুট শব্দকে কমায়। 19 নাম্বার, এই সারিধরম চিরিদা টনিক সেবনে অর্শ রোগকে ভালো করে। 20 নাম্বার, এই সারিধরম চিরিদা টনিক সেবনে খাদ্যের বিষক্রিয়াকে নষ্ট করে বলে কিডনি স্টোন, ব্লাড সুগারকে হতে দেয় না। 21 নাম্বার, এই সারিধরম চিরিদা টনিক সেবনে গলা ফোলা, গাল ফোলা, গলগণ্ড, এইসব রোগকে ভালো করে। 22 নাম্বার, এই সারিধরম চিরিদা টনিক সেবনে হাই ব্লাড প্রেসার নিয়ন্ত্রণ করে। ᱛᱟᱦᱞᱮ ᱱᱚᱣᱟ ᱠᱚᱭ ᱠᱟᱹᱢᱤᱭᱮᱫᱟ, ᱱᱚᱣᱟ ᱤᱧᱟᱹᱜ ᱨᱤᱥᱟᱨᱪ᱾ ᱟᱨ ᱱᱚᱜᱼᱚᱭ ᱱᱤᱛᱚᱜ ᱡᱟᱦᱟᱸ ᱯᱮ ᱧᱮᱞ ᱮᱫᱟ, ᱱᱚᱣᱟ ᱦᱚᱸ ᱤᱧ ᱪᱮᱛᱟᱱ ᱨᱮ, ᱦᱟᱭ ᱵᱞᱟᱰ ᱯᱨᱮᱥᱟᱨ ᱪᱮᱛᱟᱱ ᱨᱮ ᱤᱧ ᱤᱭᱟᱹ ᱟᱠᱟᱫᱟ᱾ ᱨᱤᱥᱮᱱᱴ ᱦᱚᱸ ᱤᱧ ᱦᱚᱸ ᱥᱩᱜᱟᱨ ᱨᱟᱠᱟᱵ ᱜᱚᱫᱚᱜ ᱠᱟᱱᱟ, ᱥᱩᱜᱟᱨ ᱵᱟᱝ᱾ ᱛᱚ ᱱᱚᱜᱼᱚ ᱱᱟ ᱪᱮᱛᱟᱱ ᱨᱮᱜᱮ ᱪᱮᱫ ᱠᱚ ᱟᱨ ᱱᱚᱜᱼᱚᱭ ᱡᱟᱦᱟᱸ ᱯᱮ ᱧᱮᱞ ᱮᱫᱟ, ᱱᱚᱜᱼᱚᱭ ᱛᱤᱥ ᱛᱤᱧ ᱦᱟᱭ ᱵᱞᱟᱰ ᱯᱨᱮᱥᱟᱨ ᱠᱟᱱᱟ, ᱱᱚᱣᱟ ᱠᱚᱨᱮᱱᱟᱜ ᱴᱳᱴᱟᱞ ᱢᱮᱱᱟᱜᱼᱟ᱾ ᱛᱚ ᱱᱚᱣᱟ ᱦᱟᱭ ᱵᱞᱟᱰ ᱯᱨᱮᱥᱟᱨ ᱞᱟᱹᱜᱤᱫ ᱛᱮᱦᱚᱸ ᱟᱹᱰᱤ ᱢᱚᱡᱽ ᱮ ᱠᱟᱹᱢᱤᱭᱮᱫᱟ᱾ ᱛᱚ ᱱᱚᱝᱠᱟ ᱱᱚᱣᱟ ᱦᱚᱸ ᱵᱟᱝ, 20/11/2005 ᱥᱟᱞ ᱛᱷᱮᱠᱮ 2/7/2019 ᱛᱟᱹᱨᱤᱠᱷ ᱯᱚᱨᱡᱚᱱᱛᱚ ᱤᱧ ᱛᱤᱥ ᱛᱤᱥ ᱤᱧ ᱦᱟᱭ ᱵᱞᱟᱰ ᱯᱨᱮᱥᱟᱨ ᱞᱮᱱᱟ, ᱱᱚᱣᱟ ᱡᱚᱢ ᱠᱟᱛᱮ ᱜᱤᱧ ᱱᱤᱭᱚᱱᱛᱨᱚᱱ ᱠᱟᱫᱟ᱾ ᱛᱚ ᱮᱠᱫᱚᱢ ᱵᱚᱭᱦᱟ, ᱱᱚᱣᱟ ᱥᱟᱹᱨᱤ ᱫᱷᱚᱨᱚᱢ ᱥᱟᱹᱨᱤ ᱥᱮᱵᱟ, ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮ ᱥᱟᱶᱛᱮ ᱱᱚᱣᱟ ᱥᱟᱹᱨᱤ ᱫᱷᱚᱨᱚᱢ ᱪᱤᱨᱤᱛᱟ ᱴᱚᱱᱤᱠ ᱮᱠᱫᱚᱢ ᱱᱚᱰᱮ ᱥᱚᱵᱚᱨ ᱵᱟᱡᱟᱨ ᱨᱮ ᱯᱷᱨᱤ ᱛᱮᱯᱮ ᱧᱟᱢ ᱮᱫᱟ, ᱱᱚᱝᱠᱟ ᱜᱮᱯᱮ ᱧᱟᱢᱟ᱾ ᱟᱞᱮ 3003 ᱡᱚᱱ ᱦᱚᱲ ᱮᱠᱫᱚᱢ ᱯᱷᱨᱤ ᱛᱮ ᱞᱮ ᱮᱢᱟ ᱯᱮ ᱠᱟᱱᱟ᱾ ᱱᱚᱣᱟ ᱨᱮᱱᱟᱜ ᱠᱳᱱᱳ ᱯᱚᱭᱥᱟ ᱵᱟᱝ ᱞᱟᱜᱟᱜᱼᱟ᱾ ᱛᱚᱵᱮ ᱟᱯᱮ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ ᱦᱤᱡᱩᱜ ᱞᱟᱜᱟᱣ ᱯᱮᱭᱟ, ᱮᱴᱟᱜ ᱨᱮᱫᱚ ᱵᱟᱯᱮ ᱧᱟᱢᱟ᱾ ᱛᱚ ᱡᱟᱠ, ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱞᱮ ᱞᱳᱰ ᱠᱮᱫᱟ᱾ ᱢᱟ ᱮᱱᱠᱷᱟᱱ ᱥᱟᱱᱟᱢ ᱠᱚᱜᱮ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ International PA Boarding Santal Medicine Research Centre Institute of ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ᱾ ᱢᱟ ᱮᱱᱠᱷᱟᱱ ᱥᱟᱱᱟᱢ ᱠᱚᱜᱮ ᱱᱮᱣᱛᱟ ᱛᱟᱦᱮᱸᱭᱮᱱᱟ᱾ ᱛᱮᱦᱮᱧ ᱦᱩᱭᱩᱜ ᱠᱟᱱᱟ ᱤᱝᱨᱮᱡᱤ 23/5/2025 ᱥᱟᱞ ᱛᱷᱮᱠᱮ ᱟᱜᱟᱢᱤ 23/5/2025 ᱛᱮ ᱢᱤᱫ ᱥᱮᱨᱢᱟ, ᱱᱚᱣᱟ ᱵᱷᱤᱛᱨᱤ ᱛᱮ ᱟᱞᱮ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ 3003 ᱡᱚᱱ ᱦᱚᱲ ᱟᱞᱮ ᱱᱚᱣᱟ ᱴᱷᱮᱱ ᱨᱤᱯᱳᱨᱴ ᱞᱮ ᱵᱟᱲᱟᱭ ᱞᱟᱹᱜᱤᱫᱚᱜ ᱠᱟᱱᱟ᱾ ᱟᱨᱚ ᱡᱟᱦᱟᱸᱭ ᱠᱚᱯᱮ ᱡᱚᱢ ᱠᱟᱫᱟ, ᱟᱞᱮᱭᱟᱜ ᱛᱚᱛᱛᱷᱚ ᱛᱚᱛᱛᱷᱚ ᱢᱮᱱᱟᱜᱼᱟ, ᱛᱚ ᱩᱱᱠᱩ ᱴᱷᱮᱱ ᱠᱷᱚᱱ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱛᱮ ᱱᱚᱣᱟ ᱥᱟᱹᱨᱤ ᱫᱷᱚᱨᱚᱢ ᱪᱤᱨᱤᱛᱟ ᱴᱚᱱᱤᱠ PA boarding Santal ᱮᱠᱫᱚᱢ ᱯᱷᱨᱤ ᱛᱮᱯᱮ ᱧᱟᱢᱟ, ᱠᱳᱱᱳ 1 ᱴᱟᱠᱟ ᱦᱚᱸ ᱵᱟᱝ ᱞᱟᱜᱟᱜᱼᱟ᱾ ᱢᱟ ᱮᱱᱠᱷᱟᱱ ᱥᱟᱱᱟᱢ ᱠᱚᱜᱮ ᱵᱤᱥᱥᱚ ᱥᱟᱨᱤ ᱫᱷᱚᱨᱚᱢ ᱯᱨᱚᱪᱟᱨᱚᱠ, ᱜᱚᱵᱮᱥᱚᱠ ᱟᱨ PA boarding Santal medical research ᱯᱟᱦᱴᱟ ᱥᱮᱱ ᱠᱷᱚᱱ ᱵᱟᱸᱫᱟᱱ ᱥᱟᱨᱤᱫᱷᱚᱱ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ, ᱥᱨᱤᱢᱚᱛᱤ ᱫᱷᱟᱱᱤ ᱦᱮᱢᱵᱨᱚᱢ ᱠᱚᱵᱤᱨᱟᱡᱽ, ᱥᱨᱤᱢᱚᱛᱤ ᱫᱷᱟᱱᱤ ᱦᱮᱢᱵᱨᱚᱢ ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮᱫ ᱱᱚᱣᱟ ᱥᱟᱹᱨᱤ ᱫᱷᱚᱨᱚᱢ ᱥᱟᱹᱨᱤ ᱥᱮᱵᱟ ᱦᱟᱛᱟᱣ ᱛᱟᱵᱚᱱ ᱯᱮ, ᱦᱚᱲᱢᱚ ᱱᱟᱯᱟᱭ ᱫᱚᱦᱚᱱ ᱛᱟᱯᱮ ᱯᱮ᱾ ᱟᱨ 2026 ᱥᱟᱞ ᱨᱮ ᱟᱵᱚ ᱵᱷᱟᱨᱚᱛ ᱥᱚᱨᱠᱟᱨ ᱦᱚᱲ ᱞᱮᱠᱷᱟᱭ ᱮᱦᱚᱵ ᱮᱫᱟ, ᱚᱱᱟ ᱦᱚᱲ ᱞᱮᱠᱷᱟ ᱨᱮ ᱥᱟᱱᱟᱢ ᱥᱟᱱᱛᱟᱲ ᱜᱮ ᱜᱚᱨᱚᱵᱽ ᱠᱟᱛᱮ ᱞᱟᱹᱭ ᱛᱟᱵᱚᱱ ᱯᱮ, ᱟᱞᱮ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱵᱤᱨᱟᱹᱫᱟᱹᱞᱤ 12 ᱵᱮᱴᱟ 12 ᱵᱤᱴᱤ ᱵᱚᱝᱥᱚᱫᱷᱚᱨ ᱦᱟᱸᱥᱫᱟᱜ ᱠᱤᱥᱠᱩ ᱢᱟᱱᱰᱤ ᱦᱮᱢᱵᱨᱚᱢ ᱥᱚᱨᱮᱱ ᱴᱩᱰᱩ ᱵᱟᱥᱠᱮ ᱵᱮᱥᱨᱟ ᱪᱚᱬᱮ ᱯᱟᱹᱨᱤᱭᱟᱹ ᱞᱚᱴᱠᱟ ᱢᱩᱨᱢᱩ ᱱᱩᱠᱩ 12 ᱠᱷᱩᱸᱴ ᱨᱮᱱ ᱥᱟᱱᱛᱟᱲ ᱵᱤᱨᱟᱹᱫᱟᱹᱞᱤ ᱠᱟᱱᱟᱞᱮ᱾ ᱟᱞᱮᱭᱟᱜ ᱥᱟᱝᱥᱠᱨᱤᱛᱤᱠ ᱠᱟᱞᱪᱟᱨ ᱫᱚ ᱥᱟᱱᱛᱟᱲᱤ ᱥᱟᱹᱨᱤ ᱫᱷᱚᱨᱚᱢ ᱮᱱᱮᱡ ᱥᱮᱨᱮᱧ, ᱡᱮᱢᱚᱱ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱱᱚᱣᱟ ᱠᱚ ᱵᱟᱝ ᱢᱮᱥᱟᱜᱼᱟ᱾ 3 ᱱᱟᱢᱵᱟᱨ ᱦᱩᱭᱩᱜ ᱠᱟᱱᱟ ᱟᱞᱮᱭᱟᱜ ᱡᱟᱹᱛᱤ ᱫᱚ ᱦᱩᱭᱩᱜ ᱠᱟᱱᱟ ᱥᱟᱱᱛᱟᱲ ᱡᱟᱹᱛᱤ᱾ ᱟᱨ 4 ᱱᱟᱢᱵᱟᱨ ᱟᱞᱮᱭᱟᱜ ᱥᱚᱢᱟᱡᱽ ᱫᱚ ᱦᱩᱭᱩᱜ ᱠᱟᱱᱟ ᱥᱟᱱᱛᱟᱲ ᱥᱚᱢᱟᱡᱽ᱾ 5 ᱱᱟᱢᱵᱟᱨ ᱟᱞᱮᱭᱟᱜ ᱫᱷᱚᱨᱚᱢ ᱛᱷᱟᱱ ᱫᱚ ᱦᱩᱭᱩᱜ ᱠᱟᱱᱟ ᱡᱟᱦᱮᱨ ᱛᱷᱟᱱ᱾ 6 ᱱᱟᱢᱵᱟᱨ ᱟᱞᱮᱭᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ 7 ᱱᱟᱢᱵᱟᱨ ᱟᱞᱮᱭᱟᱜ ᱫᱷᱚᱨᱚᱢ ᱯᱨᱚᱛᱤᱠ ᱦᱩᱭᱩᱜ ᱠᱟᱱᱟ ᱥᱟᱹᱨᱤ ᱫᱷᱚᱨᱚᱢ ᱥᱟᱨᱡᱚᱢ ᱫᱟᱨᱮ, ᱢᱤᱫᱴᱟᱝ ᱜᱮ ᱥᱟᱹᱨᱤ ᱫᱷᱚᱨᱚᱢ ᱥᱟᱨᱡᱚᱢ ᱫᱟᱨᱮ᱾ 7 ᱱᱟᱢᱵᱟᱨ ᱦᱩᱭᱩᱜ ᱠᱟᱱᱟ ᱡᱟᱦᱟᱸᱭ ᱵᱚᱸᱜᱟ ᱵᱩᱨᱩᱭᱟᱭ ᱩᱱᱤ ᱫᱚ ᱦᱩᱭᱩᱜ ᱠᱟᱱᱟ ᱱᱟᱭᱠᱮ᱾ 8 ᱱᱟᱢᱵᱟᱨ ᱫᱚ ᱟᱞᱮᱨᱮᱱ ᱫᱷᱚᱨᱚᱢ ᱵᱚᱸᱜᱟ ᱵᱩᱨᱩ ᱫᱚᱠᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ, ᱢᱚᱬᱮ ᱠᱚ, ᱛᱩᱨᱩᱭ ᱠᱚ᱾ 9 ᱱᱟᱢᱵᱟᱨ ᱟᱞᱮᱭᱟᱜ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱦᱩᱭᱩᱜ ᱠᱟᱱᱟ ᱥᱟᱹᱨᱤ ᱫᱷᱚᱨᱚᱢ ᱡᱚᱢᱥᱤᱢ ᱵᱤᱱᱛᱤ᱾ ᱟᱨ 10 ᱱᱟᱢᱵᱟᱨ ᱟᱞᱮᱭᱟᱜ ᱢᱮᱰᱤᱥᱤᱱ ᱵᱳᱭ ᱦᱩᱭᱩᱜ, ᱢᱟᱰᱤ ᱤᱥᱤᱱ ᱵᱳᱭ ᱦᱩᱭᱩᱜ ᱠᱟᱱᱟ ᱯᱤ ᱮ ᱵᱳᱰᱤᱝ ᱥᱟᱱᱛᱟᱲ ᱢᱮᱰᱤᱥᱤᱱ᱾ 11 ᱱᱟᱢᱵᱟᱨ ᱟᱞᱮᱭᱟᱜ, ᱪᱮᱫ ᱤᱧ ᱞᱟᱹᱭᱟ, ᱥᱚᱝᱜᱨᱟᱢᱤ ᱦᱩᱭᱩᱜ ᱠᱟᱱᱟ ᱥᱟᱱᱛᱟᱲ ᱦᱩᱞ, ᱥᱟᱹᱨᱤ ᱫᱷᱚᱨᱚᱢ ᱥᱟᱱᱛᱟᱲ ᱦᱩᱞ, ᱡᱟᱦᱟᱸ 1855 30 ᱥᱟᱞ ᱡᱩᱱ ᱨᱮ ᱦᱩᱭ ᱞᱮᱱᱟ᱾ 12 ᱱᱟᱢᱵᱟᱨ ᱟᱞᱮ ᱥᱟᱱᱛᱟᱲ ᱡᱟᱹᱛᱤᱭᱟᱜ ᱱᱚᱣᱟ ᱥᱟᱱᱛᱟᱲ ᱯᱟᱹᱨᱥᱤ ᱚᱞ ᱫᱚᱦᱚᱭ ᱞᱟᱹᱜᱤᱫ ᱚᱞ ᱪᱤᱠᱤ ᱚᱰᱚᱠ ᱠᱟᱫᱟᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ 13 ᱱᱟᱢᱵᱟᱨ ᱟᱞᱮ ᱫᱚ ᱛᱚᱯᱚᱥᱤᱞᱤ ᱩᱯᱚᱡᱟᱹᱛᱤ ST category ᱞᱮ ᱯᱟᱲᱟᱜᱼᱟ, ᱮᱲᱮ ᱮᱲᱮ ᱫᱚ ᱵᱟᱝ᱾ ᱢᱟ ᱮᱱᱠᱷᱟᱱ ᱥᱟᱱᱟᱢ ᱥᱟᱱᱛᱟᱲ ᱜᱮ ᱜᱚᱨᱚᱵᱽ ᱠᱟᱛᱮ ᱱᱚᱣᱟ ᱦᱚᱲ ᱞᱮᱠᱷᱟ ᱫᱚ ᱱᱮᱥ 2026 ᱥᱟᱞ ᱨᱮ ᱦᱩᱭᱩᱜᱼᱟ᱾ ᱱᱚᱣᱟ ᱠᱚ ᱩᱯᱨᱩᱢ ᱮᱢᱚᱜ ᱫᱚ ᱟᱞᱚᱯᱮ ᱵᱟᱹᱜᱤ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱟᱨ ᱟᱞᱮ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾